ᱠᱟᱱᱟ᱾ ᱪᱟᱞᱟᱜ ᱠᱟᱱᱟ, ᱡᱟᱦᱟᱱᱟᱜ ᱵᱟᱢ ᱞᱟᱹᱭ ᱫᱟ, ᱪᱮᱫ ᱠᱚ ᱵᱟᱢ ᱞᱟᱹᱭ ᱫᱟ᱾ ᱦᱳᱲᱳ ᱡᱟᱞᱟ ᱪᱟᱞᱟᱜ ᱠᱟᱱᱟ, ᱦᱚᱸᱜᱼᱚ ᱱᱚᱝᱠᱟ ᱤᱨ ᱯᱷᱟᱸᱠᱟ ᱠᱟᱫᱟ ᱠᱚ ᱡᱟ᱾ ᱫᱚᱢᱮ ᱫᱟᱜ ᱛᱚᱸᱵᱟ ᱞᱮᱱᱟ, ᱛᱚᱸᱵᱟ ᱛᱚᱸᱵᱟ ᱛᱮ ᱦᱩᱲᱩ ᱠᱚ ᱱᱚᱥᱴᱚ ᱪᱟᱵᱟ ᱟᱠᱟᱱᱟ᱾ ᱦᱳᱲᱳ ᱤᱭᱟᱹ ᱞᱮ ᱪᱟᱞᱟᱜ ᱠᱟᱱᱟ, ᱡᱟᱣᱨᱟ ᱦᱩᱭᱩᱜᱼᱟ, ᱛᱟᱥᱮ ᱦᱚᱴᱚ ᱦᱩᱭ ᱠᱟᱱᱟ ᱛᱚ᱾ ᱡᱟᱣᱨᱟ ᱦᱩᱭᱩᱜᱼᱟ᱾ ᱡᱟᱣᱨᱟ ᱫᱟᱲᱮᱭᱟᱜ ᱟᱢ ᱥᱮ ᱵᱟᱝ? ᱡᱟᱣᱨᱟ ᱫᱟᱲᱮᱭᱟᱜ ᱟᱢ ᱥᱮ ᱵᱟᱝ? ᱪᱮᱫᱟᱜ ᱵᱟᱹᱧ ᱫᱟᱲᱮᱭᱟᱜᱼᱟ? ᱫᱟᱲᱮᱭᱟᱜ ᱠᱷᱟᱱ᱾ ᱠᱤ ᱡᱟᱱᱮ᱾ ᱵᱮᱲᱟ ᱢᱟ ᱦᱟᱸᱜᱼᱟᱭ ᱦᱟᱹᱥᱩᱨ ᱩᱛᱟᱹᱨᱚᱜ ᱠᱟᱱᱟ, ᱮᱱᱟᱝ ᱠᱷᱚᱱ ᱥᱟᱹᱛ ᱜᱮ ᱵᱟᱢ ᱥᱟᱹᱛ ᱦᱚᱫᱚᱜᱼᱟ᱾ ᱦᱚᱸᱜᱼᱚ ᱱᱚᱝᱠᱟ ᱛᱟᱥᱮ ᱦᱩᱭ ᱠᱟᱱᱟ᱾ ᱦᱚᱸᱜᱼᱚᱭ ᱱᱚᱸᱰᱮ ᱠᱷᱚᱱ ᱫᱚᱞᱮ ᱨᱟᱠᱟᱵ ᱟᱠᱟᱫᱟ ᱦᱳᱲᱳ᱾ ᱦᱚᱸᱜᱼᱚᱭ ᱱᱚᱸᱰᱮ ᱯᱩᱨᱟᱹ ᱡᱚᱵᱮ ᱞᱮᱱᱟ᱾ ᱚᱱᱮ ᱚᱱᱟ ᱪᱮᱛᱟᱱ ᱫᱷᱟᱨᱮ ᱞᱮ ᱛᱟᱥᱮ ᱠᱟᱫᱟ᱾ ᱪᱮᱛᱟᱱ ᱫᱷᱟᱨᱮ ᱡᱟᱦᱟᱸ ᱯᱮ ᱧᱮᱞ ᱮᱫᱟ, ᱚᱱᱟ ᱫᱚ ᱛᱤᱸᱜᱩ ᱜᱮᱭᱟ᱾ ᱱᱚᱣᱟ ᱫᱚ ᱠᱟᱹᱴᱤᱡ ᱪᱮᱛᱟᱱ ᱨᱮ ᱦᱚᱛᱮᱡ ᱛᱮ ᱵᱟᱝ ᱪᱤᱠᱟᱹ ᱟᱠᱟᱱᱟ, ᱦᱟᱞᱠᱟ ᱞᱚᱦᱚᱫ ᱟᱠᱟᱱᱟ᱾ ᱱᱚᱸᱰᱮ ᱫᱚ ᱦᱟᱹᱠᱩ ᱠᱚ ᱥᱟᱵ ᱟᱠᱟᱫ ᱠᱚᱣᱟ, ᱚᱱᱟ ᱠᱷᱟᱹᱛᱤᱨ ᱚᱱᱠᱟ ᱧᱮᱞᱚᱜ ᱠᱟᱱᱟ᱾ ᱚᱸᱰᱮ ᱞᱮ ᱛᱟᱥᱮ ᱠᱟᱫᱟ ᱦᱳᱲᱳ, ᱱᱚᱜᱼᱚᱭ ᱯᱮ ᱧᱮᱞ ᱮᱫᱟ ᱛᱚ᱾ ᱴᱷᱤᱠ ᱜᱮᱭᱟ, ᱱᱚᱣᱟ ᱡᱟᱣᱨᱟ ᱦᱩᱭᱩᱜᱼᱟ᱾ ᱟᱨ ᱠᱚᱴᱷᱤᱱ ᱡᱟᱦᱟᱸ ᱚᱱᱟ ᱵᱟᱹᱫᱽ ᱤᱧ ᱩᱫᱩᱜᱟᱫ ᱯᱮᱭᱟ ᱥᱮ, ᱚᱸᱰᱮ ᱯᱩᱨᱟᱹ ᱚᱱᱠᱟ ᱛᱚᱸᱵᱟ ᱛᱟᱦᱮᱸ ᱠᱟᱱᱟ, ᱯᱩᱨᱟᱹ ᱱᱚᱥᱴᱚ ᱪᱟᱵᱟᱭᱮᱱᱟ ᱱᱤᱭᱟᱹ ᱫᱟᱜ᱾ ᱡᱷᱚᱛᱚ ᱦᱳᱲᱳ ᱱᱚᱥᱴᱚ ᱪᱟᱵᱟᱭᱮᱱᱟ᱾ ᱮᱭ, ᱡᱚᱢᱟᱢ ᱪᱮᱫ ᱭᱟ? ᱡᱚᱢᱟᱢ ᱪᱮᱫ? ᱫᱟᱠᱟ? ᱱᱚᱜᱼᱚ ᱱᱚᱣᱟ ᱞᱚᱦᱚᱫ ᱪᱟᱵᱟ ᱟᱠᱟᱱᱟ ᱡᱷᱚᱛᱚ, ᱵᱟᱢ ᱧᱮᱞ ᱮᱫᱟ ᱪᱮᱫ ᱮᱢ ᱡᱚᱢᱟ? ᱞᱚᱦᱚᱫ ᱟᱠᱟᱱᱟ ᱛᱚ, ᱫᱟᱠᱟ ᱜᱮᱢ ᱡᱚᱢᱟ ᱥᱮ ᱪᱮᱫ ᱫᱚᱢ ᱡᱚᱢᱟ? ᱠᱟᱹᱢᱤ ᱪᱟᱞᱟᱣ ᱦᱩᱭᱩᱜᱼᱟ, ᱱᱟᱢᱟᱞ ᱠᱟᱹᱢᱤ᱾ ᱴᱷᱤᱠ ᱜᱮᱭᱟ᱾ ᱢᱤᱫ ᱵᱚᱪᱷᱚᱨ ᱜᱟᱱ᱾ ᱱᱚᱜᱼᱚᱭ ᱯᱮ ᱧᱮᱞ ᱮᱫᱟ, ᱚᱱᱠᱟ ᱛᱟᱥᱮ ᱦᱩᱭ ᱠᱟᱱᱟ, ᱦᱮᱸ ᱥᱮ᱾ ᱟᱨ ᱟᱯᱮ ᱥᱮᱫ ᱦᱚᱸ ᱱᱚᱝᱠᱟ ᱡᱟᱹᱯᱩᱫ ᱡᱩᱫᱤ ᱦᱩᱭ ᱞᱮᱱᱟ, ᱠᱚᱢᱮᱱᱴ ᱠᱟᱛᱮ ᱱᱤᱥᱪᱚᱭ ᱯᱮ ᱵᱟᱲᱟᱭ ᱦᱚᱪᱚ ᱞᱤᱧᱟ᱾ ᱟᱨ ᱦᱚᱸᱜᱼᱚᱭ ᱱᱚᱝᱠᱟ ᱱᱚᱜᱼᱚᱭ ᱛᱟᱥᱮ ᱠᱟᱫᱟᱞᱮ᱾ ᱟᱫᱚ ᱦᱚᱸᱜᱼᱚᱭ ᱱᱚᱸᱰᱮ ᱡᱟᱣᱨᱟᱜᱼᱟ ᱢᱤᱫᱴᱮᱱ ᱜᱟᱫᱟ, ᱟᱨ ᱢᱤᱫᱴᱮᱱ ᱜᱟᱫᱟ ᱱᱚᱸᱰᱮ ᱡᱟᱣᱨᱟᱜᱼᱟ᱾ ᱱᱚᱣᱟ ᱠᱚ ᱡᱷᱚᱛᱚ ᱜᱟᱫᱟ ᱞᱚᱦᱚᱫ ᱞᱮᱱᱟ, ᱱᱚᱣᱟ ᱠᱚᱫᱚ ᱞᱟᱦᱟᱛᱮ ᱛᱟᱥᱮ ᱦᱩᱭ ᱞᱮᱱᱟ᱾ ᱢᱟ, ᱢᱮᱨᱚᱢ ᱦᱚᱸ ᱡᱚᱢᱮᱫ ᱫᱚᱭ᱾ ᱞᱟᱜᱟᱭ ᱢᱮ, ᱞᱟᱜᱟᱭ ᱢᱮ᱾ ᱠᱷᱟᱹᱪᱤ ᱞᱚᱦᱚᱫ ᱩᱛᱟᱹᱨ ᱟᱠᱟᱱᱟ᱾ ᱞᱚᱦᱚᱫ ᱟᱠᱟᱱᱟ ᱮᱠᱫᱚᱢ᱾ ᱯᱚᱱᱮ ᱯᱚᱱᱮ ᱦᱤᱞᱳᱜ ᱟᱹᱜᱩ ᱛᱚᱨᱟᱭ ᱢᱮ, ᱟᱫᱚ ᱪᱤᱠᱟᱹ ᱠᱟᱜ ᱟᱢ? ᱦᱚᱸᱜᱼᱚ ᱱᱚᱝᱠᱟ ᱞᱚᱦᱚᱫ ᱟᱠᱟᱱᱟ, ᱱᱚᱝᱠᱟ ᱞᱮ ᱛᱟᱥᱮ ᱠᱟᱫᱟ᱾ ᱰᱤᱞᱤᱢ ᱞᱮ ᱛᱟᱥᱮᱭᱟᱜ ᱠᱟᱱᱟ, ᱛᱟᱨᱟᱥᱤᱧ ᱠᱷᱟᱱ ᱜᱮ ᱟᱨᱚ ᱫᱟᱜ ᱦᱤᱡᱩᱜ ᱠᱟᱱᱟ᱾ ᱩᱱᱟᱹᱜ ᱫᱚ ᱚᱛᱟ ᱵᱟᱝ ᱦᱩᱭᱩᱜᱼᱟ, ᱛᱟᱦᱮᱸ ᱦᱚᱪᱚᱣᱟᱜ ᱢᱮᱥᱮ, ᱵᱟᱝ ᱪᱤᱠᱟᱹᱜᱼᱟ᱾ ᱫᱚᱢᱮ ᱞᱚᱦᱚᱫ ᱟᱠᱟᱱᱟ ᱥᱮ? ᱠᱚᱴᱷᱤᱱ ᱞᱚᱦᱚᱫ ᱟᱠᱟᱱᱟ, ᱫᱚᱢᱮ ᱫᱟᱜ᱾ ᱫᱚᱢᱮ ᱫᱟᱜ ᱠᱮᱫ ᱫᱚᱭ, ᱟᱨᱚ ᱫᱟᱜ ᱟᱭ ᱞᱟᱹᱭ ᱫᱟᱠᱚ᱾ ᱪᱤᱠᱟᱹᱭᱟᱢ ᱫᱟᱜ ᱠᱷᱟᱱ, ᱛᱤᱥ ᱠᱷᱚᱱ ᱫᱟᱜᱟᱭ? ᱢᱚᱝᱜᱚᱞᱵᱟᱨ, ᱵᱩᱫᱷᱵᱟᱨ ᱥᱮᱫ᱾ ᱮ, ᱡᱚᱢᱟᱢ ᱪᱮᱫ ᱭᱟ? ᱡᱚᱛᱚ ᱛᱚ ᱞᱚᱦᱚᱫ ᱪᱟᱵᱟᱭᱮᱱᱟ, ᱦᱮᱸ? ᱦᱚᱸ᱾ ᱠᱟᱹᱢᱤ ᱪᱟᱞᱟᱜ ᱦᱩᱭᱩᱜᱼᱟ ᱱᱟᱢᱟᱞ ᱥᱮᱫ᱾ ᱟᱢ ᱠᱟᱹᱢᱤ ᱫᱟᱲᱮᱭᱟᱜᱼᱟ? ᱡᱟᱦᱟᱸ ᱛᱤᱥ ᱮᱢ ᱠᱟᱹᱢᱤ ᱵᱟᱲᱟ ᱟᱠᱟᱫᱟ ᱠᱤ? ᱡᱟᱦᱟᱸ ᱜᱮ ᱨᱚᱦᱚᱭᱟᱠᱚ, ᱚᱱᱟ ᱠᱚᱨᱮ ᱜᱮ᱾ ᱵᱟᱢ ᱠᱟᱹᱢᱤᱭᱟ, ᱪᱮᱫ ᱮᱢ ᱡᱚᱢᱟ? ᱠᱟᱹᱢᱤ ᱫᱟᱲᱮᱭᱟᱜ ᱠᱷᱟᱱ ᱛᱚ ᱵᱷᱟᱜᱮ ᱜᱮ᱾ ᱦᱩᱲᱩ ᱢᱩᱲᱩ ᱡᱩᱫᱤ ᱯᱚᱴᱠᱚᱡ ᱴᱷᱤᱠᱚᱜ ᱠᱟᱱᱟ᱾ ᱫᱚᱢᱮ ᱵᱷᱟᱨᱤ ᱠᱟᱱᱟ ᱥᱮ? ᱦᱳᱭ ᱭᱟ, ᱫᱚᱢᱮ ᱵᱷᱟᱨᱤ ᱠᱟᱱᱟ, ᱫᱟᱜ ᱛᱮ ᱵᱷᱟᱨᱤ ᱠᱟᱱᱟ ᱥᱮ? ᱦᱚᱸ, ᱚᱫᱟ ᱛᱮ᱾ ᱫᱟᱜ ᱞᱚᱦᱚᱫ ᱠᱷᱟᱹᱛᱤᱨ ᱜᱮ ᱛᱚ ᱚᱫᱟ ᱠᱟᱱᱟ ᱭᱟ᱾ ᱨᱚᱦᱚᱲ ᱞᱮᱱᱠᱷᱟᱱ ᱥᱚᱨ ᱞᱮᱠᱟ ᱵᱩᱡᱷᱟᱹᱣ ᱠᱚᱜᱼᱟ᱾ ᱦᱚᱸ᱾